ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱟᱹᱞᱤᱧ ᱞᱤᱧ ᱥᱮᱴᱮᱨ ᱟᱠᱟᱱᱟ ᱵᱟᱲᱮ ᱵᱟᱦᱟ ᱨᱮ ᱤᱧ᱾ ᱟᱨ ᱮᱱᱟ ᱵᱟᱲᱮ ᱵᱟᱦᱟ, ᱟᱫᱚ ᱥᱤᱞᱫᱟᱹ ᱯᱟᱛᱟ ᱫᱟᱨᱟᱭ ᱠᱟᱱ ᱫᱚ, ᱱᱚᱜᱼᱚᱭ ᱯᱟᱨᱵᱚᱱ ᱥᱮᱴᱮᱨᱚᱜ ᱠᱟᱱᱟ ᱨᱟᱹᱥᱠᱟᱹ ᱜᱮ᱾ ᱟᱫᱚ ᱪᱟᱞᱟᱜ ᱵᱟᱢ ᱪᱟᱞᱟᱜᱼᱟ ᱥᱮ ᱪᱮᱫ? ᱪᱟᱞᱟᱜ ᱜᱮ ᱥᱟᱱᱟᱧ ᱠᱟᱱᱟ᱾ ᱟᱫᱚ ᱚᱱᱟ ᱩᱭᱦᱟᱹᱨ ᱠᱟᱛᱮ ᱟᱯᱮ ᱠᱚ ᱞᱟᱹᱜᱤᱫ ᱱᱚᱣᱟ ᱢᱤᱫᱴᱟᱝ ᱥᱮᱨᱮᱧ ᱞᱤᱧ ᱟᱹᱜᱩ ᱠᱟᱫᱟ᱾ ᱟᱨ ᱪᱮᱫ ᱞᱮᱠᱟᱱᱟᱜ ᱯᱮ ᱟᱸᱡᱚᱢ ᱮᱫᱟ? ᱟᱫᱚ ᱚᱠᱟ ᱞᱟᱝ ᱥᱮᱨᱮᱧᱟ ᱞᱟᱹᱭ ᱢᱮᱥᱮ? ᱦᱟᱱᱮ ᱥᱤᱞᱫᱟᱹ ᱯᱟᱛᱟ᱾ ᱫᱩᱞ ᱫᱩᱞ᱾ ᱦᱳᱭ᱾ ᱪᱮᱫ ᱞᱮᱠᱟ ᱰᱷᱟᱠ ᱴᱟᱢᱟᱠ ᱥᱟᱰᱮ ᱠᱟᱱᱟ ᱟᱨ ᱠᱩᱲᱤ ᱠᱚᱲᱟ ᱚᱠᱟ ᱞᱮᱠᱟ ᱠᱚ ᱮᱱᱮᱡ ᱠᱟᱱᱟ ᱟᱨ ᱪᱮᱫ ᱞᱮᱠᱟᱱᱟᱜ ᱰᱟᱺᱜᱩᱣᱟᱹ ᱠᱩᱲᱤᱭᱟᱜ ᱢᱚᱱᱮ ᱪᱮᱫ ᱞᱮᱠᱟ ᱪᱷᱟᱴᱯᱟᱴᱟᱜ ᱠᱟᱱᱟ, ᱚᱱᱟ ᱠᱚ ᱩᱭᱦᱟᱹᱨ ᱠᱟᱛᱮ ᱜᱮ ᱟᱹᱞᱤᱧ ᱱᱚᱣᱟ ᱥᱮᱨᱮᱧ ᱞᱤᱧ ᱥᱮᱨᱮᱧ ᱮᱫᱟ ᱟᱨᱠᱤ᱾